ᱟᱢ ᱡᱟᱶᱟᱭ ᱫᱚᱭ ᱚᱠᱟᱭᱮᱱᱟ? ᱤᱧ ᱡᱟᱶᱟᱭ? ᱦᱳᱭ᱾ ᱩᱱᱤ ᱫᱚ ᱵᱟᱹᱫᱽ ᱥᱮᱱᱮ ᱪᱟᱞᱟᱣ ᱟᱠᱟᱱᱟ᱾ ᱵᱟᱹᱫᱽ ᱥᱮᱱᱮ ᱪᱟᱞᱟᱣ ᱟᱠᱟᱱᱟ? ᱦᱳᱭ᱾ ᱤᱧ ᱢᱮᱱᱮᱧ ᱯᱟᱞᱮ ᱜᱟᱰᱟ ᱥᱮᱱᱮ ᱪᱟᱞᱟᱣ ᱜᱟᱰᱟ ᱫᱚ ᱵᱟᱝ, ᱵᱟᱹᱫᱽ ᱥᱮᱱᱮ ᱪᱟᱞᱟᱣ ᱟᱠᱟᱱ ᱛᱟᱦᱮᱱ᱾ ᱟᱫᱚ ᱟᱢ ᱡᱟᱶᱟᱭ ᱫᱚ ᱵᱟᱭ ᱵᱟᱲᱟᱭᱟ ᱟᱞᱟᱝᱟᱜ ᱩᱠᱩ ᱪᱩᱠᱩ ᱫᱩᱞᱟᱹᱲ ᱥᱤᱵᱤᱞ ᱥᱚᱲᱚᱢ ᱠᱟᱛᱷᱟ ᱫᱚ? ᱚᱱᱟ ᱠᱚᱫᱚ ᱪᱮᱫ ᱦᱚᱸ ᱵᱟᱭ ᱵᱟᱲᱟᱭᱟ, ᱪᱮᱫ ᱦᱚᱸ ᱵᱟᱭ ᱵᱟᱲᱟᱭᱟ᱾ ᱠᱟᱹᱴᱤᱡ ᱞᱟᱝ ᱥᱮᱞᱯᱷᱤ ᱧᱚᱜᱚᱜᱼᱟ ᱢᱟᱥᱮ᱾ ᱥᱮᱞᱯᱷᱤ? ᱦᱳᱭ᱾ ᱵᱟᱝᱟ, ᱤᱧ ᱫᱚ ᱵᱟᱝ᱾ ᱠᱷᱩᱵ ᱡᱳᱨ ᱵᱚᱛᱚᱨᱤᱧ ᱵᱩᱡᱷᱟᱹᱣ ᱠᱮᱫᱟ᱾ ᱟᱞᱚᱢ ᱵᱚᱛᱚᱨᱚᱜᱼᱟ, ᱪᱮᱫ ᱮᱢ ᱵᱚᱛᱚᱨᱚᱜᱼᱟ? ᱟᱢ ᱡᱟᱶᱟᱭᱮᱢ ᱵᱚᱛᱚᱨᱟᱭ ᱠᱟᱱᱟ? ᱦᱮᱸ? ᱡᱟᱸᱜᱟ ᱛᱤᱧ ᱛᱟᱣᱟᱜ ᱮᱭᱟ᱾ ᱛᱤ ᱛᱤᱧ ᱛᱷᱟᱭᱟᱭᱟ᱾ ᱟᱢ ᱡᱟᱶᱟᱭᱟᱜ ᱠᱟᱛᱷᱟᱢ ᱢᱮᱱᱮᱫ ᱠᱷᱟᱱ, ᱤᱧ ᱢᱟ ᱠᱷᱟᱹᱞᱤ ᱚᱱᱟ ᱵᱚᱦᱚᱜ ᱩᱵ ᱜᱚᱴᱟ ᱠᱷᱟᱹᱞᱤ ᱨᱟᱱ ᱨᱟᱱᱟᱣ ᱜᱤᱧ ᱵᱩᱡᱷᱟᱹᱣᱮᱫᱼᱟ᱾ ᱭᱟ ᱵᱟᱝ, ᱴᱟᱹᱠᱞᱩ ᱜᱤᱧ᱾ ᱚᱱᱟ ᱨᱮᱜᱮ ᱵᱚᱦᱚᱜ ᱩᱵ ᱠᱚ ᱛᱟᱢ ᱧᱩᱨ ᱪᱟᱵᱟᱭᱮᱱᱟ ᱯᱟᱞᱮ᱾ ᱨᱟᱹᱜᱤ ᱛᱮ᱾ ᱵᱟᱲᱟᱭᱟᱢ ᱥᱮ, ᱤᱧ ᱡᱟᱶᱟᱭ ᱫᱚᱢᱮ ᱨᱟᱹᱜᱤᱭᱟ, ᱤᱧ ᱫᱚ ᱫᱚᱢᱮᱧ ᱵᱚᱛᱚᱨᱚᱜ ᱠᱟᱱᱟ᱾ ᱮᱱ ᱨᱮᱦᱚᱸ ᱪᱮᱫᱟᱜ ᱪᱚ ᱟᱢ ᱥᱟᱞᱟᱜ ᱫᱚᱢᱮ ᱧᱟᱯᱟᱢ ᱥᱟᱱᱟᱧᱟ᱾ ᱟᱸᱡᱚᱢ ᱢᱮ, ᱟᱸᱡᱚᱢ ᱢᱮ᱾ ᱟᱨ ᱛᱤᱱᱟᱹᱜ ᱫᱤᱱ ᱚᱠᱟᱞᱟᱝ ᱧᱟᱯᱟᱢᱟ ᱥᱮ? ᱟᱨᱦᱚᱸ ᱛᱤᱱᱟᱹᱜ ᱫᱤᱱᱮᱢ ᱧᱟᱯᱟᱢᱟ? ᱛᱮᱦᱮᱧ ᱜᱮ ᱯᱟᱨᱮᱧ ᱤᱫᱤ ᱢᱮ ᱞᱟᱹᱜᱤᱫ᱾ ᱤᱫᱤᱧᱟᱢ? ᱦᱮᱸ᱾ ᱦᱮᱸᱫᱟᱭᱟ᱾ ᱦᱟᱹᱭ, ᱦᱟᱹᱭ, ᱚᱠᱟᱨᱮ? ᱢᱟᱜ ᱩᱛᱟᱹᱨ ᱟᱫᱤᱭᱟᱹᱧ ᱦᱟᱸᱜ, ᱢᱟᱜ ᱩᱛᱟᱹᱨ ᱟᱫᱤᱭᱟᱹᱧ ᱦᱟᱸᱜ᱾ ᱛᱤᱸᱜᱩᱱ ᱢᱮ, ᱱᱚᱛᱮ ᱛᱤᱸᱜᱩᱱ ᱢᱮ᱾ ᱮᱭᱟ ᱛᱷᱚᱨᱯᱚ᱾ ᱟᱭ? ᱟᱢ ᱜᱮ ᱵᱟ? ᱤᱧ ᱜᱮ ᱛᱟᱞᱟᱝ᱾ ᱦᱳᱭ, ᱤᱧ ᱜᱮ᱾ ᱱᱚᱣᱟ ᱪᱮᱫ ᱠᱟᱱᱟ? ᱱᱚᱣᱟ, ᱱᱚᱣᱟ? ᱠᱟᱴ ᱠᱟᱱᱟ, ᱢᱮᱬᱦᱮᱫ ᱠᱟᱱᱟ᱾ ᱢᱮᱬᱦᱮᱫ ᱠᱟᱱᱟ, ᱵᱟᱲᱟᱭᱟ ᱛᱚ? ᱵᱮᱱᱟᱣ ᱠᱟᱛᱮᱱ ᱠᱩᱰᱤ ᱠᱟᱱᱟ᱾ ᱠᱩᱰᱤ ᱟᱠᱟᱱᱟ, ᱛᱤᱱᱟᱹᱜ ᱞᱟᱥᱮᱨᱟᱢ ᱴᱷᱤᱠᱟᱹᱭᱮᱫᱼᱟ ᱛᱚ? ᱱᱤᱛᱚᱜ ᱤᱧ ᱢᱟᱜ ᱢᱮᱭᱟ, ᱫᱟᱠᱟ ᱞᱟᱡ ᱠᱚ ᱡᱷᱚᱛᱚ ᱪᱷᱤᱱ ᱪᱷᱚᱛᱚᱨ ᱪᱟᱵᱟᱜ ᱛᱟᱢᱟ᱾ ᱮ ᱜᱚ, ᱮ ᱜᱚ, ᱫᱩᱞᱟᱹᱲᱤᱭᱟᱹ, ᱥᱚᱦᱟᱜᱤᱭᱟᱹ, ᱫᱩᱞᱟᱹᱲ᱾ ᱮ, ᱤᱧᱤᱡ ᱵᱟᱹᱦᱩ, ᱫᱩᱞᱟᱹᱲ ᱵᱟᱹᱦᱩ, I love you ᱵᱟᱹᱦᱩ᱾ ᱠᱚᱭᱚᱜ ᱢᱮᱥᱮ ᱠᱟᱹᱴᱤᱡ, ᱱᱚᱛᱮ, ᱱᱚᱛᱮ, ᱱᱚᱛᱮ ᱟᱹᱪᱩᱨᱚᱜ ᱢᱮ, ᱱᱚᱛᱮ ᱟᱹᱪᱩᱨᱚᱜ ᱢᱮ᱾ ᱢᱮᱫ ᱨᱮᱞᱟᱝ ᱡᱩᱫᱤᱧ ᱢᱟᱜ ᱢᱮᱭᱟᱹᱧ, ᱢᱮᱫ ᱠᱚ ᱢᱮᱫ ᱜᱮᱡᱮᱨ ᱪᱟᱵᱟᱜᱼᱟ, ᱯᱟᱱᱛᱮ ᱛᱮᱦᱚᱸ ᱵᱟᱢ ᱧᱟᱢᱟ᱾ ᱵᱩᱡᱷᱟᱹᱣ ᱠᱮᱜᱼᱟᱢ? ᱪᱮᱫ ᱱᱚᱰᱮ ᱪᱮᱫ ᱪᱟᱹᱞᱩ ᱟᱠᱟᱱᱟ ᱞᱟᱹᱭᱟᱹᱧ ᱵᱤᱱ ᱥᱮ, ᱵᱮᱥ ᱴᱷᱤᱠ ᱞᱟᱹᱭᱟᱹᱧ ᱵᱤᱱ ᱥᱮ ᱪᱮᱫ ᱪᱟᱹᱞᱩ ᱟᱠᱟᱱᱟ? ᱢᱤᱫᱴᱟᱝ ᱰᱟᱹᱨ ᱨᱮ, ᱦᱮᱸ᱾ ᱢᱤᱫᱴᱟᱝ ᱰᱟᱹᱨ ᱨᱮ, ᱢᱟᱱᱮ ᱢᱤᱫᱴᱟᱝ ᱰᱟᱹᱨ ᱠᱟᱱᱟ ᱦᱟᱸᱜ ᱱᱚᱣᱟ᱾ ᱰᱟᱹᱨ ᱨᱮ ᱵᱟᱨᱭᱟ ᱢᱤᱨᱩ ᱪᱮᱬᱮ ᱠᱤᱱ ᱟᱵ ᱟᱠᱟᱱ ᱛᱮ, ᱟᱪᱪᱷᱟ᱾ ᱠᱮᱱᱮ ᱠᱚᱛᱮ ᱠᱚᱛᱮ, ᱠᱚᱛᱮ ᱠᱚᱛᱮ ᱠᱮᱱᱮ ᱠᱚᱛᱮ ᱠᱟᱱᱟ ᱠᱤᱱ᱾ ᱤᱱᱟᱹ ᱵᱮᱲᱟ ᱨᱮ ᱢᱤᱫᱴᱟᱝ ᱠᱟᱹᱦᱩ ᱦᱮᱡ ᱠᱟᱛᱮ ᱱᱟ ᱠᱟᱜ ᱠᱟᱜ ᱮᱱᱟ᱾ ᱛᱚᱵᱮ ᱱᱩᱠᱤᱱ ᱠᱤᱱ ᱩᱰᱟᱹᱜ᱾ ᱩᱰᱟᱹᱜ ᱵᱟᱹᱠᱤᱱ᱾ ᱦᱳᱭ᱾ ᱚᱱᱟ ᱠᱟᱛᱷᱟ ᱜᱮᱠᱤᱱ ᱪᱤᱱᱛᱟᱹ ᱵᱟᱲᱟᱭᱮᱫᱼᱟ᱾ ᱟᱪᱪᱷᱟ᱾ ᱟᱫᱚ ᱢᱟᱱᱮ ᱚᱱᱠᱟ ᱫᱚ ᱪᱮᱫ ᱦᱚᱸ ᱵᱟᱝᱟ, ᱱᱚᱜᱼᱚᱭ ᱢᱮᱱᱟᱜ ᱟᱠᱟᱫ ᱞᱤᱧᱟ᱾ ᱟᱸᱡᱚᱢ ᱢᱮ᱾ ᱦᱮᱸ᱾ ᱟᱸᱡᱚᱢ ᱢᱮ, ᱤᱧ ᱪᱮᱫ ᱤᱧ ᱞᱟᱹᱭᱮᱜᱼᱟ? ᱦᱮᱸ, ᱱᱚᱣᱟ ᱠᱟᱛᱷᱟ ᱠᱚᱫᱚ ᱤᱧ ᱵᱟᱹᱧ ᱵᱩᱡᱷᱟᱹᱣᱮᱜᱼᱟ, ᱪᱮᱫ ᱢᱤᱨᱩ ᱪᱮᱬᱮ ᱠᱚ, ᱪᱮᱫ ᱪᱮᱬᱮ ᱠᱚᱢ ᱞᱟᱹᱭ ᱠᱮᱜᱼᱟ᱾ ᱦᱳᱭ, ᱦᱳᱭ᱾ ᱚᱱᱟ ᱫᱚ ᱤᱧ ᱫᱚ ᱵᱟᱹᱧ ᱵᱩᱡᱷᱟᱹᱣᱮᱜᱼᱟ᱾ ᱦᱮᱸ᱾ ᱢᱮᱱᱠᱷᱟᱱ ᱟᱹᱵᱤᱱ ᱡᱮ ᱱᱚᱜᱼᱚᱭ ᱵᱤᱱ ᱠᱟᱹᱢᱤᱭᱮᱫ ᱫᱚ, ᱱᱚᱣᱟ ᱠᱟᱹᱢᱤ ᱨᱮᱫᱚ ᱤᱧ ᱫᱚ ᱟᱹᱵᱤᱱ ᱥᱟᱞᱟᱜ ᱫᱚ ᱤᱧ ᱫᱚ ᱤᱧᱟᱹᱜ ᱢᱚᱱᱮ ᱫᱚ ᱵᱟᱝ ᱢᱮᱥᱟᱜ ᱠᱟᱱᱟ᱾ ᱟᱫᱚ ᱛᱚᱵᱮ? ᱟᱹᱵᱤᱱ ᱫᱚ ᱪᱤᱠᱟᱹ ᱵᱤᱱ ᱤᱧ ᱵᱤᱱ ᱵᱟᱲᱟᱭᱟ? No, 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 no. ᱮ ᱠᱤᱱ, ᱚᱠᱟᱭᱮᱱᱟ ᱱᱩᱠᱤᱱ? ᱳᱦᱳ, ᱭᱟ, ᱚᱱᱟᱜᱮᱭ ᱞᱟᱹᱭᱟᱹᱧ ᱠᱟᱱᱟᱭ ᱵᱟ᱾ ᱢᱤᱫᱴᱟᱝ ᱰᱟᱹᱨ ᱨᱮ ᱵᱟᱨᱭᱟ ᱪᱮᱬᱮ ᱠᱤᱱ ᱠᱮᱱᱮ ᱠᱚᱛᱮᱜ ᱠᱟᱱᱟ, ᱠᱟᱹᱦᱩᱭ ᱦᱮᱡ ᱮᱱᱟᱭ ᱨᱟᱜ ᱠᱮᱜᱼᱟ, ᱛᱚᱵᱮ ᱠᱤᱱ ᱪᱤᱠᱟᱹᱜᱼᱟ? ᱱᱩᱠᱤᱱ ᱢᱟᱠᱤᱱ ᱩᱰᱟᱹᱜᱼᱟ, ᱥᱮ ᱠᱤᱱ ᱩᱰᱟᱹᱭᱮᱱᱟ? ᱢᱮᱱᱫᱚ ᱱᱩᱠᱤᱱ ᱫᱚᱠᱤᱱ ᱫᱟᱹᱲ ᱠᱮᱜᱼᱟ, ᱤᱧ ᱫᱚ ᱛᱚᱵᱮ ᱠᱟᱹᱦᱩ ᱠᱟᱹᱱᱟᱹᱧ? ᱵᱟᱹᱧ ᱵᱟᱹᱜᱤᱭᱟᱵᱮᱱᱟ, ᱦᱟᱯᱮ᱾ ᱚᱠᱟᱭᱮᱱᱟ? ᱚᱱᱟ ᱠᱩᱰᱤ ᱠᱚᱫᱚ ᱛᱟᱦᱮᱱᱚᱜ ᱱᱚᱰᱮ᱾ ᱢᱤᱫᱴᱟᱝ ᱢᱟᱨᱟᱝ ᱧᱚᱜ ᱦᱟᱯᱟ ᱤᱫᱤ ᱠᱟᱛᱮᱫ ᱩᱱᱠᱤᱱ ᱫᱚᱧ ᱚᱫᱷᱟᱣ ᱠᱤᱱᱟ᱾ Oh no! ᱱᱚᱜᱼᱚᱭ ᱱᱚᱣᱟ ᱛᱮ ᱜᱟᱱᱚᱜᱼᱟ᱾ ᱛᱤᱱᱟᱹᱜ ᱥᱟᱺᱜᱤᱧ ᱵᱤᱱ ᱫᱟᱹᱲᱮᱜᱼᱟ ᱵᱤᱱ? ᱟᱵᱮ, ᱟᱵᱮ ᱛᱤᱸᱜᱩᱱ, ᱛᱤᱸᱜᱩᱱ, ᱟᱵᱮᱱ ᱛᱤᱸᱜᱩᱱ ᱵᱤᱱ, ᱚᱸᱰᱮ ᱛᱤᱸᱜᱩᱱ ᱵᱤᱱ, ᱟᱞᱚᱵᱤᱱ, ᱚᱸᱰᱮ ᱠᱷᱚᱡ ᱟᱞᱚᱵᱤᱱ ᱞᱟᱲᱟᱜᱼᱟ, ᱥᱟᱺᱜᱤᱧ ᱟᱞᱚᱵᱤᱱ ᱥᱮᱱᱚᱜᱼᱟ, ᱵᱟᱠᱷᱟᱡ ᱱᱚᱸᱰᱮ ᱠᱷᱚᱱ ᱠᱷᱟᱢᱰᱟᱣ ᱜᱚᱫ ᱠᱟᱵᱤᱱᱟ, ᱡᱟᱸᱜᱟ ᱠᱚ ᱡᱟᱸᱜᱟ ᱪᱷᱚᱴᱟ ᱤᱫᱤᱜ ᱛᱟᱵᱤᱱᱟ, ᱵᱩᱡᱷᱟᱹᱣ ᱠᱮᱜᱼᱟ ᱵᱤᱱ? ᱚᱸᱰᱮ ᱛᱤᱸᱜᱩᱱ ᱵᱤᱱ᱾ ᱚᱠᱟ ᱞᱮᱠᱟ ᱵᱤᱱ ᱢᱚᱱᱮ ᱠᱮᱫᱟ? ᱦᱟᱯᱮ, ᱦᱟᱯᱮ, ᱟᱞᱚᱢ ᱥᱮᱱᱚᱜᱼᱟ, ᱟᱞᱚᱢ ᱥᱮᱱᱚᱜᱼᱟ, ᱴᱷᱤᱠ ᱠᱷᱟᱱ ᱡᱟᱸᱜᱟ ᱠᱚᱧ ᱫᱟᱞ ᱨᱟᱹᱯᱩᱫ ᱛᱟᱵᱤᱱᱟ, ᱟᱞᱚᱵᱤᱱ ᱥᱮᱱᱚᱜᱼᱟ᱾ ᱟᱹᱰᱤ ᱡᱷᱟᱹᱞ ᱦᱟᱯᱟ ᱠᱟᱱ ᱛᱤᱧᱟ, ᱯᱩᱨᱟᱹ ᱱᱚᱜᱼᱚᱭ ᱵᱟᱡᱟᱣ ᱜᱚᱫ ᱠᱟᱵᱤᱱᱟ, ᱱᱚᱜᱼᱚᱭ, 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 ᱱᱚᱜᱼᱚᱭ ᱱᱩᱱᱟᱹᱜ ᱤᱧ ᱥᱮᱴᱮᱨᱮᱜᱼᱟ᱾ ᱠᱟᱹᱴᱤᱡ ᱫᱚᱱ ᱠᱟᱛᱮ ᱤᱧ ᱫᱟᱞ ᱵᱤᱱᱟ ᱡᱩᱫᱤ, ᱡᱟᱸᱜᱟ ᱠᱚ ᱯᱩᱨᱟᱹ ᱪᱷᱚᱴᱟ ᱩᱛᱟᱹᱨᱚᱜ ᱛᱟᱵᱤᱱᱟ᱾ ᱱᱚᱰᱮ ᱛᱤᱸᱜᱩᱱ ᱵᱤᱱ, ᱛᱤᱸᱜᱩᱱ ᱵᱤᱱ, ᱵᱷᱮᱜᱟᱨ ᱵᱷᱮᱜᱟᱨ ᱛᱤᱸᱜᱩᱱ ᱵᱤᱱ᱾ ᱟᱢ ᱚᱱᱛᱮ ᱨᱮ, ᱟᱢ ᱱᱚᱛᱮ ᱨᱮ ᱛᱤᱸᱜᱩᱱ, ᱱᱚᱛᱮ ᱨᱮ ᱛᱤᱸᱜᱩᱱ᱾ ᱮᱴᱟᱜ ᱮᱴᱟᱜ ᱚᱠᱚᱭ ᱦᱚᱸ ᱥᱩᱨ ᱵᱷᱤᱲᱟᱹᱣᱟ, ᱱᱚᱛᱮ ᱧᱚᱜᱚᱜ ᱢᱮ, ᱱᱚᱛᱮ ᱧᱚᱜᱚᱜ ᱢᱮ᱾ ᱮ ᱜᱚ, ᱟᱢ ᱫᱚ ᱦᱟᱸᱜ ᱤᱧ ᱵᱟᱹᱦᱩ ᱠᱟᱱᱟᱢ, ᱦᱮᱸ? ᱟᱢ ᱫᱚ ᱦᱟᱸᱜ ᱢᱤᱫᱴᱟᱝ ᱰᱟᱺᱜᱩᱣᱟᱹ ᱠᱚᱲᱟ ᱠᱟᱱᱟᱢ᱾ ᱟᱨ ᱤᱧ ᱫᱩᱧ ᱢᱮᱱᱟ ᱯᱟᱞᱮ ᱩᱱᱤ ᱡᱩᱫᱤ ᱟᱢ ᱵᱟᱹᱦᱩ ᱟᱨ ᱤᱧ ᱫᱚ ᱟᱢ ᱡᱟᱶᱟᱭ᱾ ᱵᱟᱝᱟ, ᱵᱟᱝᱟ, ᱚᱱᱠᱟ ᱫᱚ ᱵᱟᱝᱟ᱾ ᱟᱢ ᱫᱚ ᱰᱟᱺᱜᱩᱣᱟᱹ ᱠᱚᱲᱟ ᱠᱟᱱᱟᱢ, ᱦᱮᱸ? ᱦᱚᱸ, ᱦᱚᱸ᱾ ᱞᱟᱡᱟᱣ ᱥᱚᱨᱚᱢ ᱵᱟᱹᱱᱩᱜ ᱛᱟᱢᱟ, ᱤᱧ ᱵᱟᱹᱦᱩᱢ ᱵᱷᱩᱞᱟᱹᱭ ᱠᱟᱱᱟ? ᱵᱟᱹᱦᱩ ᱵᱷᱩᱞᱟᱹᱣ ᱛᱮᱫᱚ ᱞᱟᱡᱟᱣ ᱜᱮᱭᱟ᱾ ᱤᱧ ᱵᱟᱠᱷᱟᱱ ᱚᱱᱟ ᱥᱩᱴ ᱟᱠᱟᱱᱟᱹᱧ, ᱫᱚᱛᱚ ᱟᱠᱟᱱᱟᱹᱧ, ᱟᱨ ᱚᱱᱟ ᱴᱟᱹᱠᱞᱩ ᱵᱚᱦᱚᱜ ᱨᱮ ᱴᱩᱯᱤᱧ ᱞᱟᱜᱟᱣ ᱟᱠᱟᱫᱼᱟ᱾ ᱚᱱᱟ ᱞᱟᱡᱟᱣ ᱫᱚ ᱵᱟᱝᱟ ᱭᱟ, ᱪᱚᱸᱰᱮᱭᱟᱝ, ᱚᱱᱟ ᱞᱟᱡᱟᱣ ᱫᱚ ᱵᱟᱝᱟ᱾ ᱟᱫᱚ? ᱱᱩᱭ ᱫᱚ ᱵᱟᱹᱦᱩ ᱠᱩᱲᱤ ᱠᱟᱱᱟᱭ᱾ ᱦᱮᱸ, ᱠᱩᱲᱤ ᱠᱟᱱᱟᱭ᱾ ᱵᱟᱹᱦᱩ ᱠᱟᱹᱱᱟᱹᱧ᱾ ᱦᱮᱸ, ᱵᱟᱠᱷᱟᱱ ᱵᱟᱹᱦᱩ ᱠᱟᱱᱟᱭ᱾ ᱤᱧᱤᱧ ᱵᱟᱯᱞᱟ ᱟᱠᱟᱱᱟ, ᱦᱮᱸ᱾ ᱟᱢ ᱫᱚ ᱮᱴᱟᱜ ᱠᱩᱲᱤᱢ ᱵᱟᱯᱞᱟ ᱫᱟᱲᱮᱭᱟᱜᱼᱟ, ᱢᱮᱱᱠᱷᱟᱱ ᱤᱧ ᱫᱚᱠᱚ ᱞᱟᱹᱭᱟ ᱱᱩᱭ ᱫᱚ ᱵᱟᱯᱞᱟ ᱠᱚᱲᱟ ᱠᱟᱱᱟ, ᱚᱠᱚᱭ ᱵᱟᱹᱦᱩᱭ ᱮᱢᱟᱹᱧᱟ ᱮᱴᱟᱜ ᱦᱚᱲ ᱨᱮᱱ ᱫᱚ? ᱚᱱᱟ ᱠᱷᱟᱹᱛᱤᱨ ᱤᱧ ᱫᱚ ᱱᱩᱭ ᱜᱮᱛᱤᱧ᱾ ᱵᱩᱡᱷᱟᱹᱣ ᱠᱮᱜᱼᱟ? ᱮᱭᱟ, ᱤᱧ ᱡᱩᱫᱤ ᱰᱟᱺᱜᱩᱣᱟᱹ ᱠᱚᱲᱟ ᱠᱟᱛᱮᱱ ᱢᱤᱫᱴᱟᱝ ᱵᱟᱹᱦᱩ ᱠᱩᱲᱤᱧ ᱟᱹᱜᱩ ᱫᱟᱲᱮᱭᱟᱭ ᱠᱟᱱᱟ, ᱟᱢ ᱵᱟᱯᱞᱟ ᱠᱚᱲᱟ ᱠᱟᱛᱮᱱ ᱪᱮᱫᱟᱜ ᱢᱤᱫᱴᱟᱝ ᱰᱟᱺᱜᱩᱣᱟᱹ ᱠᱩᱲᱤ ᱵᱟᱢ ᱟᱹᱜᱩ ᱫᱟᱲᱮᱭᱟᱭᱟ? ᱟᱢᱟᱜ ᱠᱟᱛᱷᱟ ᱨᱮᱱᱟᱜ ᱫᱚᱢ ᱵᱟᱹᱱᱩᱜ ᱠᱟᱜᱼᱟ, ᱦᱟᱱᱛᱮ ᱱᱟᱛᱮ ᱠᱟᱛᱷᱟᱢ ᱞᱟᱹᱭᱮᱜᱼᱟ᱾ ᱚᱱᱠᱟ ᱜᱮ ᱛᱤᱸᱜᱩ ᱠᱚᱜ ᱵᱤᱱ, ᱤᱧ ᱛᱤᱱ ᱵᱷᱳᱨ ᱵᱟᱹᱧ ᱫᱟᱞ ᱵᱤᱱᱟ, ᱩᱱ ᱵᱷᱳᱨ ᱤᱧᱟᱹᱜ ᱢᱚᱱᱮ ᱥᱟᱱᱛᱤ ᱵᱟᱭ ᱵᱩᱡᱷᱟᱹᱣᱟ᱾ ᱟᱫᱚᱢ ᱫᱟᱞ ᱞᱤᱧ ᱜᱮᱭᱟ? ᱫᱟᱞ ᱵᱤᱱᱟᱹᱧ, ᱦᱮᱸ? ᱫᱟᱞ ᱵᱤᱱᱟᱹᱧ᱾ ᱯᱩᱨᱟᱹ ᱱᱚᱝᱠᱟ ᱠᱟᱛᱮ ᱛᱤᱸᱜᱩᱱ ᱢᱮ, ᱱᱚᱝᱠᱟ ᱠᱟᱛᱮ᱾ ᱦᱩᱭᱱᱟ? ᱥᱤᱫᱷᱟᱹ ᱱᱚᱛᱮ ᱤᱧ ᱥᱮᱫ ᱥᱟᱢᱟᱝ ᱢᱮ᱾ ᱵᱟᱹᱧ ᱵᱚᱛᱚᱨᱟᱢ ᱠᱟᱱ ᱫᱚ᱾ ᱤᱧ ᱥᱮᱫ ᱥᱟᱢᱟᱝ ᱢᱮ᱾ ᱢᱤᱫ ᱫᱷᱟᱣ ᱫᱟᱞᱮᱢ ᱵᱟᱡᱟᱣ ᱠᱷᱟᱱ ᱱᱚᱛᱮ ᱤᱧ ᱥᱮᱫ ᱥᱟᱢᱟᱝ ᱢᱮ᱾ ᱤᱧ ᱥᱮᱫ ᱥᱟᱢᱟᱝ ᱢᱮ᱾ ᱱᱚᱝᱠᱟ ᱛᱤᱸᱜᱩᱱ ᱢᱮ, ᱱᱚᱝᱠᱟ᱾ ᱥᱤᱫᱷᱟᱹ, ᱥᱤᱫᱷᱟᱹ᱾ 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 ᱦᱩᱭᱱᱟ? No, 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 no. Oh no! ᱟᱹᱰᱤ ᱠᱟᱭᱫᱟ ᱵᱤᱱ ᱵᱟᱲᱟᱭᱟ ᱵᱟᱥᱮ? ᱟᱹᱰᱤ ᱠᱟᱭᱫᱟ ᱵᱤᱱ ᱵᱟᱲᱟᱭᱟ᱾ ᱢᱮᱱᱫᱚ ᱡᱚᱠᱷᱚᱱᱤᱧ ᱫᱟᱞᱮᱫ ᱵᱤᱱᱟ, ᱟᱹᱵᱤᱱ ᱵᱤᱱ ᱫᱚᱱ ᱜᱚᱫᱮᱜᱼᱟ᱾ ᱦᱮᱸ? ᱟᱫᱚᱢ ᱫᱟᱞ ᱵᱟᱡᱟᱣ ᱞᱤᱧᱟ ᱪᱤᱠᱟᱹᱛᱮ? ᱡᱚᱠᱷᱚᱱᱤᱧ ᱫᱟᱞᱮᱫ ᱵᱤᱱᱟ, ᱫᱚᱱ ᱜᱚᱫᱮᱜᱼᱟ ᱵᱤᱱ, ᱦᱮᱸ? ᱱᱩᱭ ᱦᱚᱧ ᱫᱟᱞᱮ ᱠᱟᱱᱟᱭ ᱫᱚᱱᱮᱜᱼᱟᱭ, ᱟᱢ ᱦᱚᱧ ᱫᱟᱞᱮᱫ ᱢᱮᱭᱟ ᱫᱚᱱᱮᱜᱼᱟᱭ᱾ ᱚᱠᱟ ᱞᱮᱠᱟ ᱱᱤᱛ ᱦᱟᱸᱜ ᱤᱧ ᱠᱟᱭᱫᱟᱭᱮᱫ ᱵᱤᱱᱟ, ᱥᱤᱫᱷᱟᱹ ᱛᱟᱞᱟ ᱞᱟᱡ ᱨᱤᱧ ᱵᱷᱩᱥᱟᱹ ᱵᱤᱱᱟ᱾ ᱫᱮᱠᱷᱤ ᱚᱠᱟ ᱞᱮᱠᱟ ᱵᱤᱱ ᱫᱚᱱᱟ᱾ ᱫᱚᱱᱮᱜᱼᱟ ᱵᱤᱱ ᱥᱮ? ᱫᱚᱱᱮᱜᱼᱟ ᱵᱤᱱ᱾ ᱱᱚᱣᱟ ᱛᱟᱞᱟ ᱛᱟᱞᱟ ᱛᱮ ᱡᱚᱠᱷᱚᱱᱤᱧ ᱵᱷᱩᱥᱟᱹ ᱜᱚᱫ ᱠᱟᱵᱤᱱᱟ, ᱡᱩᱫᱤ ᱱᱚᱣᱟ ᱞᱟᱡ ᱨᱮ ᱱᱚᱣᱟ ᱦᱟᱯᱟ ᱵᱚᱞᱚ ᱠᱟᱛᱮ ᱡᱩᱫᱤ ᱱᱟᱛᱮ ᱵᱟᱝ ᱚᱰᱚᱠ ᱟᱠᱟᱱᱟ, ᱩᱱ ᱡᱚᱠᱷᱟᱜ ᱵᱤᱱ ᱴᱷᱤᱠᱟᱹᱭᱤᱧᱟ᱾ ᱢᱟ, ᱢᱟ, ᱦᱮᱸ? ᱢᱟ, ᱢᱟ, ᱚᱠᱟ ᱞᱮᱠᱟᱢ ᱥᱚᱵᱚᱜᱮᱫ ᱞᱤᱧᱟ ᱢᱟᱲᱟᱝ ᱢᱟᱥᱮ᱾ ᱚᱠᱟ ᱞᱮᱠᱟ, ᱦᱮᱸ? ᱦᱮᱸ᱾ ᱤᱧ ᱢᱮ, ᱨᱟᱠᱟᱵ ᱤᱧ ᱢᱮ᱾ ᱦᱟᱯᱮ, ᱦᱟᱯᱮ, ᱨᱟᱠᱟᱵ ᱤᱧ ᱢᱮ, ᱦᱟᱯᱮ᱾ ᱩᱯᱷ᱾ ᱟᱪᱪᱷᱟ, ᱥᱟᱹᱨᱤ ᱥᱟᱹᱨᱤ ᱵᱤᱱ ᱞᱟᱹᱭᱟ᱾ ᱩᱱᱟᱹᱜ ᱫᱷᱟᱣ ᱫᱟᱞ ᱥᱟᱱᱟ ᱠᱮᱫ ᱞᱤᱧᱟ, ᱢᱤᱫ ᱫᱷᱟᱣ ᱠᱚᱢ ᱥᱮ ᱠᱚᱢ ᱢᱤᱢᱤᱫ ᱫᱷᱟᱣ ᱵᱤᱱ ᱵᱟᱡᱟᱣ ᱟᱠᱟᱱᱟ ᱥᱮ ᱵᱟᱝ? ᱵᱟᱝ ᱜᱮ᱾ ᱵᱟᱝᱟ, ᱵᱟᱝ᱾ ᱢᱤᱫ ᱫᱷᱟᱣ ᱦᱚᱸ ᱵᱟᱵᱤᱱ ᱵᱟᱡᱟᱣ ᱟᱠᱟᱱᱟ᱾ ᱢᱮᱱᱠᱷᱟᱱ ᱤᱧ ᱢᱟ ᱜᱚᱴᱟᱧ ᱵᱟᱡᱟᱜ ᱠᱟᱱᱟ᱾ ᱦᱮᱸ? ᱮᱭᱟ, ᱟᱢ ᱫᱚᱢ ᱵᱟᱡᱟᱜ ᱜᱮᱭᱟ, ᱟᱢ ᱫᱚ ᱢᱟᱴ ᱵᱟᱢ ᱜᱟᱱᱟ, ᱵᱟᱡᱟᱜ ᱠᱟᱱᱟᱢ᱾ ᱟᱫᱚ ᱟᱹᱞᱤᱧ ᱫᱚ ᱟᱭᱰᱤᱭᱟ ᱠᱟᱛᱮ ᱞᱤᱧ ᱵᱟᱹᱞᱤᱧ ᱫᱟᱞ ᱦᱚᱪᱚᱜ ᱠᱟᱱᱟ, ᱵᱩᱡᱷᱟᱹᱣ ᱥᱮ? ᱚ, ᱤᱧ ᱫᱚ ᱚᱱᱟ ᱠᱷᱟᱹᱛᱤᱨ ᱤᱧ ᱵᱟᱡᱟᱜ ᱠᱟᱱᱟ᱾ ᱤᱧ ᱫᱚ ᱟᱹᱵᱤᱱ ᱠᱷᱚᱡ ᱫᱚ ᱟᱭᱰᱤᱭᱟ ᱰᱷᱮᱨ ᱜᱮᱛᱤᱧᱟ᱾ ᱪᱤᱠᱟᱹᱛᱮ? ᱥᱟᱵᱚᱜ ᱵᱤᱱ ᱞᱚᱜᱚᱱ᱾ ᱥᱟᱵᱚᱜ ᱵᱤᱱ, ᱵᱚᱦᱚᱜ ᱤᱧ ᱫᱟᱞ ᱠᱟᱪᱟᱠ ᱛᱟᱹᱵᱤᱱᱟ, ᱥᱟᱵᱚᱜ ᱵᱤᱱ᱾ ᱪᱮᱫ ᱵᱟᱠᱷᱨᱟ? ᱥᱟᱵᱚᱜ ᱵᱤᱱ ᱟᱹᱵᱤᱱ᱾ ᱥᱟᱵᱚᱜ ᱵᱤᱱ᱾ ᱱᱚᱜᱼᱚᱭ ᱡᱮ ᱛᱤ ᱛᱤ ᱥᱟᱯᱟᱵ ᱠᱟᱛᱮ ᱵᱤᱱ ᱩᱭᱦᱟᱹᱨᱚᱜ ᱠᱟᱱᱟ ᱡᱮ ᱟᱹᱵᱤᱱ ᱫᱚ ᱦᱟᱸᱜ ᱫᱩᱞᱟᱹᱲ ᱜᱟᱛᱮ ᱠᱟᱱᱟ ᱵᱤᱱ, ᱟᱺᱜᱤᱨᱚᱜ ᱠᱟᱱᱟ ᱵᱤᱱ᱾ ᱱᱚᱣᱟ ᱛᱤ ᱱᱚᱝᱠᱟ ᱱᱚᱝᱠᱟ ᱜᱚᱦᱚᱲᱚᱜ ᱵᱤᱱ᱾ ᱛᱮᱦᱮᱧ ᱱᱚᱜᱼᱚᱭ ᱱᱚᱣᱟ ᱦᱟᱯᱟ ᱛᱮ ᱱᱚᱣᱟ ᱛᱤ, ᱵᱟᱱᱟᱨ ᱛᱤ, ᱟᱢᱟᱜ ᱵᱟᱨᱭᱟ ᱛᱤ, ᱱᱩᱭᱟᱜ ᱵᱟᱨᱭᱟ ᱛᱤ, ᱛᱮᱦᱮᱧᱤᱧ ᱫᱟᱞ ᱨᱟᱹᱯᱩᱫᱮᱜᱼᱟ᱾ ᱛᱮᱦᱮᱧ ᱠᱷᱚᱡ ᱛᱤᱥ ᱨᱮᱦᱚᱸ ᱵᱟᱹᱵᱤᱱ ᱥᱟᱯᱟᱵ ᱫᱟᱲᱮᱭᱟᱜᱼᱟ, ᱟᱨ ᱛᱤᱥ ᱨᱮᱦᱚᱸ ᱟᱹᱵᱤᱱ ᱵᱤᱱ ᱫᱩᱞᱟᱹᱲᱮᱫ ᱛᱟᱦᱮᱸᱜᱼᱟ ᱢᱮᱱᱛᱮ ᱚᱱᱟ ᱦᱚᱸ ᱵᱟᱹᱵᱤᱱ ᱩᱭᱦᱟᱹᱨ ᱫᱟᱲᱮᱭᱟᱜᱼᱟ᱾ ᱛᱮᱦᱮᱧ ᱠᱷᱚᱡ ᱫᱚ ᱟᱹᱵᱤᱱᱟᱜ ᱥᱩᱞᱩᱠ ᱥᱟᱹᱜᱟᱹᱭ ᱫᱚ ᱱᱚᱰᱮᱧ ᱛᱚᱯᱟᱜ ᱥᱟᱹᱨᱤᱭᱮᱫᱟ᱾ ᱨᱮᱰᱤᱜ ᱵᱤᱱ, ᱮᱭ, ᱞᱚᱜᱚᱱ ᱥᱟᱵᱚᱜ ᱵᱤᱱ᱾ ᱫᱟᱹᱲ ᱟᱞᱚ, ᱧᱮᱞᱟᱢ, ᱵᱚᱦᱚᱜ ᱠᱚᱞᱟᱝ ᱫᱟᱞ ᱨᱟᱹᱯᱩᱫ ᱛᱟᱢᱟ᱾ ᱫᱟᱹᱲ ᱟᱞᱚ ᱵᱤᱱ ᱫᱟᱹᱲᱟ, ᱫᱟᱹᱲ ᱟᱞᱚ ᱵᱤᱱ ᱫᱟᱹᱲᱟ᱾ ᱚᱠᱟ ᱞᱮᱠᱟ ᱵᱤᱱ ᱵᱩᱡᱷᱟᱹᱣ ᱠᱮᱫᱟ? ᱯᱩᱨᱟᱹ ᱥᱟᱵ ᱠᱮᱴᱮᱡ ᱠᱚᱜ ᱢᱮ᱾ ᱦᱩᱭᱱᱟ? ᱦᱮᱸ? No, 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 no. ᱨᱟᱜ ᱦᱚᱸ ᱵᱟᱹᱧ ᱨᱟᱜ ᱫᱟᱲᱮᱭᱟᱜ ᱠᱟᱱᱟ᱾ ᱭᱟ, ᱱᱚᱝᱠᱟ ᱵᱤᱱ ᱚᱫᱷᱟᱭᱤᱧᱟ? ᱭᱟ, ᱟᱢ ᱢᱟ ᱤᱧ ᱵᱟᱹᱦᱩ ᱠᱟᱱᱟᱢ, ᱟᱢ ᱦᱚᱸ ᱚᱱᱠᱟ ᱡᱟᱶᱟᱭ ᱠᱚ ᱫᱟᱞ ᱠᱚᱣᱟ ᱚᱱᱠᱟ ᱠᱟᱰᱟ ᱰᱟᱹᱝᱨᱤ ᱞᱮᱠᱟ᱾ ᱟᱨ ᱦᱟᱹᱱᱤ ᱫᱚ ᱪᱷᱟᱲᱚ, ᱩᱱᱤ ᱫᱚ ᱰᱟᱺᱜᱩᱣᱟᱹ ᱠᱚᱲᱟ ᱠᱟᱱᱟᱭ, ᱩᱱᱤ ᱫᱚ ᱪᱮᱫ ᱦᱚᱸ ᱵᱟᱭ ᱵᱩᱡᱷᱟᱹᱣᱟ᱾ ᱟᱹᱰᱤ ᱡᱳᱨ ᱠᱤᱱ ᱚᱫᱷᱟᱣ ᱠᱤᱫᱤᱧᱟ᱾ ᱢᱮᱱᱫᱚ ᱤᱧ ᱠᱷᱚᱡ ᱫᱚ ᱟᱹᱠᱤᱱ ᱠᱤᱱ ᱪᱟᱞᱟᱠ ᱮᱱᱟ᱾ ᱚᱱᱟ ᱠᱷᱟᱹᱛᱤᱨ ᱛᱮᱦᱮᱧ ᱤᱧ ᱵᱟᱹᱦᱩ ᱟᱺᱜᱤᱨ ᱠᱟᱛᱮ ᱩᱱᱤ ᱫᱚᱭ ᱫᱟᱹᱲ ᱠᱮᱜᱼᱟ᱾ ᱤᱧ ᱫᱩᱧ ᱵᱚᱠᱟᱭᱮᱱᱟ᱾ ᱚᱱᱟ ᱠᱷᱟᱹᱛᱤᱨ ᱛᱮᱦᱮᱧ ᱤᱧ ᱫᱚ ᱮᱠᱞᱟ ᱜᱤᱧ ᱛᱟᱦᱮᱸᱭᱮᱱᱟ᱾ ᱢᱤᱫᱴᱟᱝ ᱠᱟᱛᱷᱟ ᱯᱩᱨᱟᱹᱧ ᱪᱮᱫ ᱠᱮᱜᱼᱟ᱾ ᱰᱟᱺᱜᱩᱣᱟᱹ ᱠᱚᱲᱟ ᱫᱩᱞᱟᱹᱲ ᱨᱮ, ᱰᱟᱺᱜᱩᱣᱟᱹ ᱠᱚᱲᱟ ᱫᱩᱞᱟᱹᱲ ᱨᱮ ᱵᱨᱮᱠ ᱵᱟᱹᱱᱩᱜᱼᱟ, ᱟᱞᱟᱠ ᱡᱟᱹᱲᱤ ᱱᱟᱹᱲᱤ ᱨᱮ ᱯᱷᱮᱰᱟᱛ ᱵᱟᱹᱱᱩᱜᱼᱟ᱾